ᱯᱩᱡᱟᱹ ᱥᱟᱸᱫᱮᱥ ᱥᱮᱴᱮᱨᱮᱱᱟ᱾ ᱱᱮᱣᱛᱟ ᱥᱟᱸᱫᱮᱥ ᱢᱟᱹᱱᱟᱱ ᱢᱟᱹᱡᱷᱤ ᱵᱟᱵᱟ, ᱱᱟᱭᱠᱮ ᱵᱟᱵᱟ, ᱜᱚᱰᱮᱛ ᱵᱟᱵᱟ ᱟᱨ ᱢᱟᱱᱚᱛᱟᱱ ᱜᱚ ᱵᱟᱵᱟ, ᱵᱚᱭᱦᱟ ᱢᱤᱥᱤ ᱠᱚ ᱟᱨ ᱯᱟᱹᱴᱷᱩᱣᱟᱹ ᱠᱚᱲᱟ ᱠᱩᱲᱤ ᱠᱚ ᱟᱨ ᱥᱟᱶᱛᱮ ᱥᱚᱢᱟᱡᱽ ᱥᱩᱥᱟᱹᱨᱤᱭᱟᱹ, ᱥᱚᱢᱟᱡᱽ ᱫᱚᱨᱚᱫᱤᱭᱟᱹ ᱥᱟᱱᱟᱢ ᱠᱚᱞᱮ ᱵᱟᱰᱟᱭ ᱦᱚᱪᱚᱭᱮᱫ ᱯᱮ, ᱫᱟᱨᱟᱭ ᱠᱟᱱ ᱢᱟᱹᱦᱤᱛ ᱤᱝᱨᱮᱡᱤ 12 ᱰᱤᱥᱮᱢᱵᱚᱨ 2021 ᱨᱚᱵᱤᱵᱟᱨ ᱦᱤᱞᱳᱜ ᱩᱛᱛᱚᱨ ᱵᱚᱝᱜᱚ ᱥᱟᱱᱛᱟᱲ ᱤᱭᱩᱱᱤᱵᱷᱟᱨᱥᱤᱴᱤ ᱠᱮᱢᱯᱟᱥ ᱥᱠᱩᱞ ᱩᱫᱽᱵᱳᱫᱚᱱ ᱞᱮ ᱥᱟᱵ ᱥᱟᱯᱲᱟᱣ ᱟᱠᱟᱫᱟ᱾ ᱴᱷᱟᱶ ᱫᱚ ᱨᱟᱭᱞᱟᱯᱟᱲᱟ ᱥᱟᱱᱛᱟᱲ ᱤᱭᱩᱱᱤᱵᱷᱟᱨᱥᱤᱴᱤ ᱠᱮᱢᱯᱟᱥ, ᱯᱳᱥᱴ ᱯᱚᱯᱲᱟ, ᱳᱞᱰ ᱢᱟᱞᱫᱟ ᱵᱞᱚᱠ, ᱢᱟᱞᱫᱟ ᱡᱤᱞᱟᱹ᱾ ᱚᱠᱛᱚ 10 ᱵᱟᱡᱮ᱾ ᱱᱚᱣᱟ ᱩᱫᱽᱵᱳᱫᱚᱱ ᱨᱮ ᱟᱵᱚᱨᱮᱱ ᱢᱟᱨᱟᱝ ᱯᱮᱲᱟ ᱞᱮᱠᱟᱛᱮ ᱥᱮᱴᱮᱨᱮ ᱛᱟᱦᱮᱱ ᱠᱟᱱᱟ ᱡᱷᱟᱲᱠᱷᱚᱸᱰ ᱫᱤᱥᱚᱢ ᱡᱤᱛᱠᱟᱹᱨᱤᱭᱟᱹ, ᱨᱟᱭᱴᱟᱨ, ᱯᱷᱟᱭᱴᱟᱨ, ᱟᱹᱫᱤᱵᱟᱹᱥᱤ ᱵᱤᱥᱥᱚ ᱢᱚᱦᱟᱠᱚᱵᱤ ᱥᱮ ᱥᱟᱱᱛᱟᱲ ᱤᱭᱩᱱᱤᱵᱷᱟᱨᱥᱤᱴᱤ ᱛᱷᱟᱯᱚᱱᱤᱭᱟᱹ ᱢᱟᱱᱚᱛᱟᱱ ᱥᱩᱨᱡᱚ ᱥᱤᱝ ᱵᱮᱥᱨᱟ ᱜᱚᱢᱠᱮ ᱟᱨ ᱥᱟᱶᱛᱮ ᱢᱟᱨᱟᱝ ᱢᱟᱨᱟᱝ ᱜᱟᱹᱠᱷᱩᱲᱟᱱ ᱜᱚᱢᱠᱮ ᱠᱚ ᱥᱮᱴᱮᱨ ᱠᱚ ᱛᱟᱦᱮᱱ ᱠᱟᱱᱟ᱾ ᱢᱟ ᱥᱟᱱᱟᱢ ᱫᱤᱥᱚᱢ ᱡᱟᱠᱟᱛ ᱨᱮᱱ ᱱᱮᱣᱛᱟ ᱛᱟᱦᱮᱱ ᱠᱟᱱᱟ᱾ ᱢᱟ ᱥᱟᱱᱟᱢ ᱠᱚ ᱫᱚᱢᱮᱞ ᱫᱚᱢᱮᱞ ᱥᱮᱴᱮᱨᱚᱜ ᱛᱟᱵᱚᱱ ᱯᱮ᱾ ᱢᱟ ᱛᱚᱵᱮ ᱡᱚᱦᱟᱨ᱾